ᱮᱭ ᱯᱮᱲᱟ ᱦᱚᱲ, ᱟᱢ ᱠᱤ ᱰᱮᱞᱤ 5 ᱜᱨᱟᱢᱥ ᱠᱷᱚᱱ ᱡᱟᱹᱥᱛᱤ ᱵᱩᱞᱩᱝ ᱮᱢ ᱡᱚᱢ ᱮᱫᱟ? ᱞᱚᱜᱚᱱ ᱜᱮ ᱵᱟᱹᱜᱤ ᱢᱮ, ᱟᱨ ᱵᱟᱝᱠᱷᱟᱱ ᱛᱤᱥ ᱪᱚ ᱥᱟᱰᱮᱱᱞᱤ ᱥᱴᱨᱳᱠ ᱦᱩᱭ ᱫᱟᱲᱮᱭᱟᱛᱟᱢᱟ᱾ ᱠᱟᱛᱷᱟ ᱨᱮᱜᱮ ᱢᱮᱱᱟᱜᱼᱟ, ᱢᱮᱫ ᱥᱤᱵᱤᱞ ᱥᱟᱥᱟᱝ ᱟᱨ ᱢᱚᱪᱟ ᱥᱤᱵᱤᱞ ᱵᱩᱞᱩᱝ᱾ ᱟᱵᱚ ᱠᱚᱣᱟᱜ ᱜᱷᱟᱨᱚᱸᱡᱽ ᱨᱮ ᱧᱮᱞ ᱧᱟᱢᱚᱜᱼᱟ, ᱡᱩᱫᱤ ᱩᱛᱩ ᱨᱮ ᱵᱩᱞᱩᱝ ᱵᱟᱝ ᱠᱚ ᱮᱢ ᱟᱠᱟᱫᱟ, ᱡᱟᱦᱟᱸᱭ ᱩᱛᱩᱭ ᱤᱥᱤᱱ ᱟᱠᱟᱫᱟᱭ ᱩᱱᱤᱭᱟᱜ 12 ᱠᱚ ᱵᱟᱡᱟᱣ ᱛᱟᱭᱟ᱾ ᱚᱲᱟᱜ ᱨᱮ ᱩᱛᱩ ᱨᱮ ᱠᱚᱢ ᱵᱩᱞᱩᱝ ᱵᱚᱱ ᱮᱢᱟᱜ ᱨᱮᱦᱚᱸ, ᱚᱲᱟᱜ ᱵᱟᱭᱨᱮ ᱥᱴᱨᱤᱴ ᱯᱷᱩᱰ ᱠᱚᱨᱮ ᱵᱩᱞᱩᱝ ᱨᱮᱭᱟᱜ ᱠᱳᱣᱟᱱᱴᱤᱴᱤ ᱵᱩᱡᱽ ᱠᱟᱛᱮ ᱫᱚ ᱵᱟᱝ ᱵᱚᱱ ᱡᱚᱢ ᱜᱮᱭᱟ᱾ ᱟᱵᱚ ᱠᱚ ᱢᱩᱫᱽᱨᱮ ᱟᱨᱦᱚᱸ ᱟᱹᱰᱤ ᱟᱭᱢᱟ ᱦᱚᱲ ᱚᱱᱠᱟᱱ ᱢᱮᱱᱟᱜ ᱠᱚᱣᱟ, ᱡᱟᱦᱟᱸᱭ ᱫᱚ ᱫᱟᱠᱟ ᱨᱮ ᱵᱩᱞᱩᱝ ᱵᱟᱝ ᱠᱚ ᱮᱢᱟᱜ ᱠᱷᱟᱱ ᱫᱟᱠᱟ ᱡᱚᱢ ᱜᱮ ᱵᱟᱝ ᱠᱚ ᱡᱚᱢ ᱫᱟᱲᱮᱭᱟᱜᱼᱟ᱾ ᱞᱚᱞᱚ ᱥᱩᱱᱩᱢ ᱛᱮ ᱵᱮᱱᱟᱣ ᱟᱠᱟᱱ ᱡᱚᱢᱟᱜ ᱠᱚᱨᱮ ᱵᱩᱞᱩᱝ ᱟᱹᱰᱤ ᱡᱟᱹᱥᱛᱤ ᱠᱚ ᱮᱢᱟᱜ ᱜᱮᱭᱟ᱾ ᱟᱭᱢᱟ ᱦᱚᱲ ᱜᱮ ᱱᱚᱣᱟ ᱱᱤᱭᱮ ᱥᱚᱪᱮᱛᱚᱱ ᱵᱟᱝ ᱵᱚᱱ ᱛᱟᱦᱮᱱ ᱜᱮᱭᱟ᱾ ᱱᱚᱣᱟ ᱵᱮᱜᱚᱨ ᱦᱚᱸ ᱡᱟᱹᱥᱛᱤ ᱡᱚᱢ ᱧᱩ ᱞᱮᱱᱠᱷᱟᱱ ᱦᱚᱲᱢᱚ ᱨᱮ ᱵᱩᱞᱩᱝ ᱨᱮᱱᱟᱜ ᱠᱳᱣᱟᱱᱴᱤᱴᱤ ᱵᱟᱹᱲᱛᱤ ᱫᱟᱲᱮᱭᱟᱜᱼᱟ ᱟᱨ ᱱᱚᱰᱮ ᱠᱷᱚᱱ ᱜᱮ ᱱᱟᱱᱟ ᱦᱩᱱᱟᱹᱨ ᱨᱳᱜᱽ ᱟᱡᱟᱨ ᱠᱚ ᱮᱦᱚᱵᱚᱜᱼᱟ᱾ ᱵᱩᱞᱩᱝ, ᱡᱟᱦᱟᱸ ᱨᱮᱱᱟᱜ ᱥᱟᱬᱮᱥ ᱧᱩᱛᱩᱢ ᱫᱚ ᱦᱩᱭᱩᱜ ᱠᱟᱱᱟ ᱥᱳᱰᱤᱭᱟᱢ ᱠᱞᱳᱨᱟᱭᱤᱰ᱾ ᱱᱚᱣᱟ ᱵᱩᱞᱩᱝ ᱡᱟᱦᱟᱸ ᱞᱮᱠᱟ ᱟᱵᱚᱣᱟᱜ ᱦᱚᱲᱢᱚ ᱨᱮᱱᱟᱜ ᱵᱮᱞᱮᱱᱥ ᱮ ᱴᱷᱤᱠ ᱫᱚᱦᱚᱭᱟᱭ, ᱚᱱᱠᱟᱜᱮ ᱟᱨᱦᱚᱸ ᱞᱟᱹᱠᱛᱤ ᱠᱷᱚᱱ ᱡᱟᱹᱥᱛᱤ ᱵᱩᱞᱩᱝ ᱮᱢ ᱡᱚᱢ ᱞᱮᱱᱠᱷᱟᱱ ᱟᱹᱰᱤ ᱵᱚᱛᱚᱨᱟᱱ ᱨᱳᱜᱽ ᱟᱡᱟᱨ ᱥᱤᱨᱡᱟᱹᱣ ᱟᱢᱟ, ᱤᱵᱷᱮᱱ ᱠᱤ ᱜᱚᱡ ᱦᱚᱸᱢ ᱜᱚᱡ ᱫᱟᱲᱮᱭᱟᱜᱼᱟ᱾ ᱣᱟᱨᱞᱰ ᱦᱮᱞᱛᱷ ᱚᱨᱜᱟᱱᱟᱭᱡᱮᱥᱚᱱ ᱟᱜ ᱠᱟᱛᱷᱟ ᱞᱮᱠᱟᱛᱮ, ᱯᱩᱨᱟᱹ ᱣᱟᱨᱞᱰ ᱨᱮ ᱢᱮᱠᱥᱤᱢᱟᱢ ᱦᱚᱲ ᱜᱮ ᱰᱮᱞᱤ 10.8 ᱜᱨᱟᱢ ᱵᱩᱞᱩᱝ ᱠᱚ ᱡᱚᱢ ᱮᱫᱟ, ᱡᱟᱦᱟᱸ ᱫᱚ ᱞᱟᱹᱠᱛᱤ ᱠᱷᱚᱱ ᱟᱹᱰᱤ ᱡᱟᱹᱥᱛᱤ ᱜᱮᱭᱟ᱾ ᱯᱟᱨᱚᱢᱮᱱ ᱥᱮᱨᱢᱟ ᱮᱰᱤᱱᱵᱟᱨᱜ ᱤᱭᱩᱱᱤᱵᱷᱟᱨᱥᱤᱴᱤ ᱨᱮ ᱠᱷᱚᱸᱫᱽᱨᱚᱝ ᱠᱟᱛᱮ ᱠᱚ ᱧᱟᱢ ᱟᱠᱟᱫᱟ, ᱞᱟᱹᱠᱛᱤ ᱠᱷᱚᱱ ᱡᱟᱹᱥᱛᱤ ᱵᱩᱞᱩᱝ ᱮᱢ ᱡᱚᱢ ᱞᱮᱱᱠᱷᱟᱱ ᱯᱟᱹᱭᱞᱟᱹ ᱨᱮᱜᱮ ᱵᱚᱦᱚᱜ ᱮ ᱮᱯᱷᱮᱠᱴᱮᱰ ᱛᱟᱢᱟᱭ, ᱛᱟᱨᱯᱚᱨ ᱵᱨᱮᱱ ᱨᱮ ᱫᱚᱢᱮ ᱯᱨᱮᱥᱟᱨ ᱮ ᱵᱟᱹᱲᱛᱤᱭᱟ᱾ ᱰᱚᱠᱴᱚᱨ ᱠᱚ ᱞᱟᱹᱭᱫᱟ, ᱫᱤᱱ 5 ᱜᱨᱟᱢᱥ ᱠᱷᱚᱱ ᱠᱚᱢ ᱵᱩᱞᱩᱝ ᱟᱵᱚᱣᱟᱜ ᱦᱚᱲᱢᱚ ᱞᱟᱹᱜᱤᱫ ᱱᱟᱯᱟᱭᱟ, ᱵᱟᱴ ᱱᱚᱣᱟ ᱠᱷᱚᱱ ᱡᱟᱹᱥᱛᱤ ᱵᱩᱞᱩᱝ ᱮᱢ ᱡᱚᱢ ᱞᱮᱱᱠᱷᱟᱱ ᱦᱚᱲᱢᱚ ᱨᱮ ᱢᱟᱭᱟᱢ ᱨᱮᱱᱟᱜ ᱯᱨᱮᱥᱟᱨ ᱵᱟᱹᱲᱛᱤᱜᱼᱟ, ᱟᱨ ᱱᱚᱣᱟ ᱠᱷᱟᱹᱛᱤᱨ ᱜᱮ ᱟᱢᱟᱜ ᱥᱴᱨᱳᱠ ᱟᱨ ᱯᱮᱨᱟᱞᱟᱭᱥᱤᱥ ᱞᱮᱠᱟᱱ ᱰᱮᱧᱡᱟᱨᱟᱥ ᱟᱡᱟᱨ ᱦᱩᱭ ᱨᱮᱱᱟᱜ ᱪᱟᱱᱥ 99%᱾ ᱦᱟᱯᱮᱱ ᱫᱤᱱ ᱨᱮ ᱢᱟᱭᱟᱢ ᱠᱩᱸᱰᱤ ᱥᱮ ᱦᱟᱨᱴ ᱨᱮ ᱟᱡᱟᱨ ᱦᱩᱭ ᱫᱟᱲᱮᱭᱟᱜᱼᱟ᱾ ᱢᱤᱫᱴᱟᱝ ᱨᱤᱥᱟᱨᱪ ᱯᱮᱯᱟᱨ ᱨᱮ ᱧᱟᱢ ᱟᱠᱟᱱᱟ, ᱦᱟᱭ ᱵᱞᱟᱰ ᱯᱨᱮᱥᱟᱨ ᱨᱮᱱ ᱯᱮᱥᱮᱱᱴ ᱠᱚ ᱢᱮᱠᱥᱤᱢᱟᱢ ᱜᱮ ᱡᱟᱹᱥᱛᱤ ᱵᱩᱞᱩᱝ ᱠᱚ ᱡᱚᱢᱟ᱾ ᱦᱟᱭ ᱵᱞᱟᱰ ᱯᱨᱮᱥᱟᱨ ᱫᱚ ᱰᱤᱢᱮᱱᱥᱤᱭᱟ ᱦᱩᱭ ᱨᱮᱱᱟᱜ ᱢᱤᱫᱴᱟᱝ ᱚᱡᱮ ᱠᱟᱱᱟ᱾ ᱰᱤᱢᱮᱱᱥᱤᱭᱟ ᱠᱷᱟᱹᱛᱤᱨ ᱵᱟᱹᱭ ᱵᱟᱹᱭ ᱛᱮ ᱵᱚᱦᱚᱜ ᱨᱮᱱᱟᱜ ᱩᱭᱦᱟᱹᱨ ᱵᱷᱟᱵᱽᱱᱟ ᱠᱚᱢ ᱛᱟᱢᱟᱭ, ᱩᱱ ᱫᱚ ᱦᱩᱰᱤᱧ ᱦᱩᱰᱤᱧ ᱠᱟᱹᱢᱤ ᱠᱚᱦᱚᱸᱢ ᱦᱤᱲᱤᱧ ᱪᱟᱵᱟᱭᱟ᱾ ᱞᱟᱹᱠᱛᱤ ᱠᱷᱚᱱ ᱡᱟᱹᱥᱛᱤ ᱵᱩᱞᱩᱝ ᱮᱢ ᱡᱚᱢ ᱞᱮᱱᱠᱷᱟᱱ ᱵᱨᱮᱱ ᱨᱮᱱᱟᱜ ᱠᱤᱪᱷᱤ ᱜᱟᱱ ᱡᱟᱭᱜᱟ ᱨᱮ ᱢᱟᱭᱟᱢ ᱵᱟᱝ ᱞᱤᱸᱜᱤᱜᱼᱟ᱾ ᱚᱱᱟ ᱛᱮᱜᱮ ᱚᱱᱟ ᱡᱟᱭᱜᱟ ᱨᱮ ᱚᱠᱥᱤᱡᱮᱱ ᱨᱮᱱᱟᱜ ᱞᱮᱵᱮᱞ ᱠᱚᱢ ᱜᱚᱫᱚᱜᱼᱟ᱾ ᱥᱟᱬᱮᱥᱤᱭᱟᱹ ᱠᱚᱣᱟᱜ ᱠᱟᱛᱷᱟ ᱛᱮᱫᱚ ᱱᱚᱣᱟ ᱫᱚ ᱦᱟᱭᱯᱳᱠᱥᱤᱭᱟ ᱠᱚ ᱢᱮᱛᱟᱜᱼᱟ᱾ ᱱᱚᱣᱟ ᱦᱟᱭᱯᱳᱠᱥᱤᱭᱟ ᱠᱷᱟᱹᱛᱤᱨ ᱢᱤᱫᱴᱟᱝ ᱱᱚᱨᱢᱟᱞ ᱢᱟᱹᱱᱢᱤᱭᱟᱜ ᱵᱤᱦᱮᱵᱤᱭᱟᱨ ᱪᱮᱧᱡᱽ ᱦᱮᱡ ᱫᱟᱲᱮᱭᱟᱜᱼᱟ᱾ ᱦᱩᱣᱟᱜ ᱠᱟᱛᱷᱟ ᱞᱮᱠᱟᱛᱮ, ᱞᱟᱹᱠᱛᱤ ᱠᱷᱚᱱ ᱡᱟᱹᱥᱛᱤ ᱵᱩᱞᱩᱝ ᱡᱚᱢ ᱠᱷᱟᱹᱛᱤᱨ ᱯᱨᱚᱛᱤ ᱥᱮᱨᱢᱟ 17.9 ᱢᱤᱞᱤᱭᱚᱱ ᱦᱚᱲ ᱠᱚ ᱜᱩᱡᱩᱜ ᱠᱟᱱᱟ᱾ ᱵᱩᱞᱩᱝ ᱠᱚᱢ ᱵᱚᱱ ᱡᱚᱢᱟ ᱟᱨ ᱵᱟᱧᱪᱟᱣ ᱜᱮᱵᱚᱱ ᱛᱟᱦᱮᱱᱟ᱾